ᱯᱮᱭᱟ᱾ ᱪᱮᱫ ᱞᱮᱠᱟ ᱢᱮᱱᱟᱜ ᱯᱮᱭᱟ? ᱤᱧ ᱫᱚ ᱟᱥᱚᱜ ᱠᱟᱹᱱᱟᱹᱧ ᱢᱚᱡᱽ ᱨᱮᱜᱮ ᱢᱮᱱᱟᱜ ᱟᱠᱟᱫ ᱯᱮᱭᱟ᱾ ᱟᱨ ᱜᱟᱛᱮ ᱠᱚ, ᱢᱚᱴᱷᱮ ᱢᱚᱴᱷᱮ ᱱᱚᱣᱟ ᱵᱷᱤᱰᱤᱭᱳ ᱟᱞᱚᱯᱮ ᱥᱠᱤᱯᱟ, ᱪᱮᱫᱟᱜ ᱥᱮ ᱛᱮᱦᱮᱧ ᱫᱚ ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜᱼᱟ᱾ ᱪᱮᱫ ᱠᱷᱟᱹᱛᱤᱨ ᱢᱟᱥᱮ? ᱤᱧ ᱫᱚ ᱛᱮᱦᱮᱧ ᱫᱚ ᱱᱚᱝᱠᱟᱱ ᱵᱷᱤᱰᱤᱭᱳ ᱛᱟᱵᱚᱱᱤᱧ ᱟᱹᱜᱩ ᱟᱠᱟᱫᱼᱟ, ᱡᱟᱦᱟᱸ ᱠᱤ ᱟᱹᱰᱤ ᱤᱱᱴᱟᱨᱮᱥᱴᱤᱝ ᱦᱩᱭᱩᱜᱼᱟ᱾ ᱚᱱᱟ ᱠᱷᱟᱹᱛᱤᱨ ᱤᱧ ᱢᱮᱛᱟ ᱯᱮ ᱠᱟᱱᱟ, ᱟᱞᱚᱯᱮ ᱥᱠᱤᱯᱟ, ᱮᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱟᱠᱤ ᱴᱷᱤᱠᱟᱹᱭᱟᱯᱮ ᱡᱮ ᱛᱮᱦᱮᱧ ᱤᱱᱴᱟᱨᱮᱥᱴᱤᱝ ᱵᱷᱤᱰᱤᱭᱳ ᱠᱟᱱᱟ ᱥᱮ ᱵᱟᱝ ᱠᱟᱱᱟ᱾ ᱪᱮᱫᱟᱜ ᱥᱮ ᱛᱮᱦᱮᱧ ᱫᱚ ᱱᱚᱝᱠᱟᱱ ᱵᱷᱤᱰᱤᱭᱳ ᱟᱹᱜᱩ ᱥᱮᱴᱮᱨ ᱠᱟᱜ ᱛᱟᱵᱚᱱᱟᱹᱧ, ᱡᱟᱦᱟᱸ ᱠᱤ ᱤᱧ ᱠᱚᱞᱮᱡᱽ ᱥᱚᱢᱚᱭ ᱦᱤᱡᱩᱜ ᱥᱮᱱᱚᱜ ᱠᱟᱱ ᱚᱠᱛᱚ ᱨᱮᱱᱟᱜ ᱢᱤᱫᱴᱮᱱ ᱥᱢᱨᱩᱛᱤ, ᱟᱹᱰᱤ ᱪᱚᱨᱚᱠ ᱥᱢᱨᱩᱛᱤ, ᱟᱹᱰᱤ ᱢᱚᱡᱟᱠ ᱦᱚᱸᱢ ᱵᱩᱡᱷᱟᱹᱣᱟ ᱟᱨ ᱵᱚᱛᱚᱨ ᱦᱚᱸᱢ ᱵᱩᱡᱷᱟᱹᱣᱟ, ᱚᱱᱠᱟᱱ ᱥᱢᱨᱩᱛᱤ ᱟᱹᱜᱩ ᱠᱟᱛᱮ ᱤᱧ ᱥᱮᱴᱮᱨ ᱟᱠᱟᱱᱟ᱾ ᱟᱨ ᱚᱱᱟ ᱥᱢᱨᱩᱛᱤ ᱫᱚ ᱤᱧ ᱥᱩᱢᱩᱝᱟᱜ ᱫᱚ ᱵᱟᱝᱟ, ᱵᱟᱨ ᱦᱚᱲᱟᱜ, ᱩᱱᱤ ᱫᱚ ᱤᱧ ᱦᱟᱛᱚᱢ᱾ ᱟᱨ ᱛᱚᱵᱮ ᱪᱚᱞᱚ, ᱛᱮᱦᱮᱧ ᱵᱚᱱ ᱧᱮᱞ ᱠᱟᱜᱼᱟ, ᱟᱸᱡᱚᱢᱟᱵᱚᱱ ᱚᱱᱟ ᱥᱢᱨᱩᱛᱤ᱾ ᱪᱮᱫ ᱞᱮᱠᱟ ᱞᱟᱝ ᱞᱟᱹᱭ ᱠᱮᱜᱼᱟ ᱟᱜᱮ ᱱᱟᱜ? ᱪᱤᱞᱤ ᱠᱚᱞᱟᱝ ᱦᱚᱦᱚᱣᱟᱫ ᱠᱚᱣᱟ? ᱪᱤᱞᱤ ᱠᱚᱞᱟᱝ ᱦᱚᱦᱚᱣᱟᱫ? ᱵᱚᱸᱜᱟ ᱵᱩᱨᱩ ᱠᱚᱞᱟᱝ ᱦᱚᱦᱚᱣᱟᱫ ᱠᱚᱣᱟ᱾ ᱛᱟᱢ ᱫᱟᱹᱲ ᱠᱟᱜ ᱞᱟᱝ, ᱫᱟᱹᱲ ᱠᱟᱜ᱾ ᱯᱩᱨᱟᱹ ᱥᱩᱨ ᱥᱩᱨ᱾ ᱯᱩᱨᱟᱹ ᱥᱩᱨ ᱥᱩᱨ᱾ ᱛᱟᱭᱚᱢ ᱫᱚ ᱢᱟᱱᱮ ᱥᱟᱭᱠᱮᱞ ᱫᱚᱞᱟᱝ ᱴᱷᱮᱞᱟᱣ ᱟᱠᱟᱫ ᱱᱟᱜ, ᱱᱚᱝᱠᱟ ᱞᱟᱝ ᱫᱟᱹᱲ ᱟᱠᱟᱫ ᱟᱨ ᱴᱷᱮᱞᱟᱣ ᱟᱛᱮ ᱦᱚᱸ᱾ ᱤᱧ ᱢᱟ ᱠᱷᱟᱹᱞᱤ ᱞᱚᱞᱚ ᱜᱤᱧ ᱥᱟᱭ ᱠᱚᱨᱮᱱᱴ ᱞᱮᱠᱟᱢ ᱵᱩᱡᱷᱟᱹᱣ ᱠᱮᱫ᱾ ᱟᱫᱚ ᱵᱟᱠᱷᱟᱱ ᱟᱞᱟᱝ ᱥᱩᱨ ᱨᱮ᱾ ᱟᱫᱚ ᱤᱧ ᱢᱟ ᱪᱮᱫ ᱞᱮᱠᱟ ᱪᱚ ᱠᱷᱟᱹᱞᱤᱧ ᱠᱚᱭᱚᱜ ᱜᱚᱫ ᱠᱮᱜᱼᱟ, ᱵᱤᱡᱽᱞᱤ ᱜᱮ ᱠᱷᱟᱹᱞᱤᱧ ᱵᱮᱸᱜᱮᱫ ᱜᱚᱫ ᱠᱮᱜᱼᱟ᱾ ᱟᱨ ᱮᱠ ᱨᱮᱢᱟ ᱤᱧ ᱢᱟᱧ ᱠᱟᱹᱬᱤ ᱜᱮᱭᱟ, ᱟᱨᱦᱚᱸ ᱪᱮᱫ ᱞᱮᱠᱟ ᱢᱟᱱᱮ ᱚᱱᱟ ᱡᱷᱟᱞᱠᱟᱣᱮᱱ ᱠᱷᱟᱱ, ᱤᱥ, ᱤᱧ ᱵᱚᱛᱚᱨ ᱠᱷᱟᱹᱞᱤ ᱠᱚᱲᱟᱢ ᱨᱮᱢᱟ ᱪᱮᱫ ᱞᱮᱠᱟ ᱪᱚ ᱫᱷᱟᱠ ᱫᱷᱟᱠ ᱜᱤᱧ ᱵᱩᱡᱷᱟᱹᱣ ᱜᱚᱫ ᱠᱮᱜᱼᱟ᱾ ᱦᱳᱭ, ᱪᱮᱫ ᱪᱤᱠᱟᱹᱜᱼᱟ ᱪᱮᱫ ᱫᱚ ᱵᱟᱝᱟ᱾ ᱤᱱᱟᱹᱜ ᱛᱮ ᱠᱷᱟᱱ ᱜᱮ ᱟᱢᱮᱢ ᱢᱮᱱ ᱜᱚᱫ ᱠᱮᱜᱼᱟ, "ᱵᱤᱴᱤ, ᱤᱧ ᱢᱟ ᱱᱚᱰᱮ ᱠᱟᱨᱮᱱᱴ ᱞᱮᱠᱟᱧ ᱵᱩᱡᱷᱟᱹᱣ ᱠᱮᱫ ᱫᱚ᱾" ᱤᱱᱟᱹᱜ ᱠᱷᱟᱱ ᱜᱮ ᱤᱧ ᱦᱚᱸ ᱛᱚ ᱯᱩᱸᱰ ᱜᱮ ᱪᱮᱫ ᱪᱚᱧ ᱧᱮᱞ ᱧᱟᱢ ᱠᱮᱜᱼᱟ᱾ ᱮ ᱵᱟᱵᱟ, ᱥᱟᱭᱠᱮᱞ ᱱᱚᱝᱠᱟ ᱞᱤᱧ ᱴᱷᱮᱞᱟᱣ ᱠᱟᱜ ᱞᱤᱧ ᱟᱨ ᱞᱤᱧ ᱫᱟᱹᱲ ᱠᱟᱜ ᱞᱤᱧ, ᱥᱟᱭᱠᱮᱞ ᱠᱚᱫᱚ ᱤᱧ ᱢᱟ ᱥᱚᱠᱛᱚᱧ ᱪᱟᱰᱮᱨ ᱠᱮᱫ ᱠᱷᱟᱱ ᱢᱟ ᱪᱮᱫ ᱢᱟ ᱧᱩᱨ ᱮᱱᱟ ᱥᱮ᱾ ᱪᱮᱱ ᱞᱟᱜᱟ ᱴᱟᱭᱤᱢ ᱦᱚᱸ ᱜᱮ ᱵᱟᱞᱟᱝ ᱧᱟᱢ ᱞᱮᱜᱼᱟ᱾ ᱦᱳᱭ ᱯᱟᱨᱟ, ᱪᱮᱱ ᱞᱟᱜᱟᱣ ᱴᱟᱭᱤᱢ ᱵᱟᱞᱟᱝ ᱧᱟᱢ ᱞᱮᱜᱼᱟ᱾ ᱞᱟᱭᱤᱴ ᱢᱟᱱᱮ ᱞᱚᱜᱚᱱᱚᱜ ᱠᱟᱱᱟ ᱞᱟᱝ ᱥᱮ ᱟᱨ ᱥᱩᱨ ᱥᱩᱨ ᱨᱮ ᱟᱞᱟᱝ ᱵᱚᱦᱚᱜ ᱪᱮᱛᱟᱱ ᱨᱮ ᱰᱷᱟᱭ ᱠᱟᱜᱼᱟ᱾ ᱤᱱᱟᱹᱜ ᱠᱷᱟᱱ ᱪᱮᱫ ᱮᱢ ᱪᱤᱠᱟᱹᱭᱟ? ᱮ ᱵᱟᱵᱟ ᱨᱮ, ᱟᱫᱚ ᱱᱟᱜ ᱞᱚᱜᱚᱱ ᱢᱟ ᱪᱮ᱾ ᱥᱟᱭᱠᱮᱞ ᱞᱤᱧ ᱴᱷᱮᱞᱟᱣ ᱠᱟᱜᱼᱟ ᱟᱨ ᱞᱤᱧ ᱫᱟᱹᱲ ᱠᱟᱜᱼᱟ᱾ ᱵᱟᱠᱷᱟᱱ ᱤᱱᱟᱹᱜ ᱴᱷᱤᱠᱟᱹᱭ ᱵᱤᱱ, ᱱᱚᱣᱟ ᱫᱚ ᱪᱮᱱ ᱨᱮ ᱧᱩᱨ ᱥᱟᱭᱠᱮᱞ ᱫᱚ ᱪᱮᱫᱟᱜ ᱵᱤᱱ ᱴᱷᱮᱞᱟᱣ ᱠᱟᱜᱼᱟ? ᱪᱮᱫᱟᱜ ᱵᱤᱱ ᱡᱷᱟᱢᱵᱞᱟᱜ ᱠᱟᱱᱟ? ᱱᱚᱣᱟ ᱫᱚ ᱛᱟᱭᱚᱢ ᱪᱮᱫ ᱞᱮᱠᱟ ᱪᱚᱝ ᱫᱤᱥᱟᱹ ᱦᱮᱡ ᱜᱚᱫ ᱟᱹᱫᱤᱧᱟ, ᱤᱧ ᱥᱮ ᱟᱢ ᱜᱮ? ᱤᱧ ᱜᱮ᱾ ᱟᱢ ᱜᱮ᱾ ᱮ ᱵᱤᱴᱤ, ᱚᱸᱰᱮ ᱚᱱᱟ ᱥᱟᱭᱠᱮᱞ ᱫᱚ ᱛᱟᱢ ᱤᱭᱟᱹ ᱦᱚᱴᱚ ᱠᱟᱜ ᱢᱮ, ᱟᱢ ᱞᱟᱹᱭᱟᱢ ᱱᱤᱭᱩ ᱜᱮᱭᱟ, ᱦᱚᱲ ᱠᱚ ᱤᱫᱤᱭᱟ᱾ ᱦᱮᱸ, ᱤᱧ ᱢᱮᱱᱟᱹᱧ, ᱮᱭᱳ, ᱥᱟᱭᱠᱮᱞ ᱛᱤᱧ ᱱᱤᱭᱩ ᱜᱮᱭᱟ, ᱯᱟᱞᱮᱱ ᱦᱚᱲ ᱠᱚᱠᱚ ᱤᱫᱤᱭᱟᱠᱚ᱾ ᱟᱨ ᱤᱱᱟᱹᱜ ᱠᱷᱟᱱ ᱟᱢ ᱢᱮᱱᱟ, "ᱵᱟᱝᱜᱮ, ᱵᱟᱠᱚ ᱤᱫᱤᱭᱟ, ᱱᱤᱛᱚᱜ ᱫᱟᱜ ᱨᱮᱫᱚ ᱚᱠᱚᱭ ᱦᱤᱡᱩᱜᱼᱟ ᱱᱟᱦᱟᱜ, ᱠᱩᱢᱵᱽᱲᱩ ᱠᱚ ᱵᱟᱠᱚ ᱦᱤᱡᱩᱜᱼᱟ?" ᱚᱰᱟᱣ ᱦᱚᱴᱚ ᱠᱟᱫᱟ ᱚᱱᱟ ᱰᱷᱟᱹᱣᱨᱟᱹᱜ ᱠᱚᱛᱮ, ᱚᱢᱚᱨ ᱨᱮ ᱰᱷᱟᱹᱣᱨᱟᱹᱜ ᱠᱚᱛᱮ᱾ ᱛᱟᱭᱚᱢ ᱫᱚ ᱦᱟᱛᱚᱢᱟᱜ ᱥᱟᱭᱠᱮᱞ ᱛᱮᱞᱤᱧ ᱦᱮᱡ ᱮᱱᱟ᱾ ᱦᱟᱛᱚᱢᱮ ᱥᱟᱭᱠᱮᱞᱤᱧ ᱛᱟᱹᱞᱤᱧᱟ, ᱯᱩᱨᱟᱹ ᱥᱟᱢᱟᱝ ᱥᱮᱱ ᱠᱷᱚᱱᱟᱜ ᱦᱚᱭ ᱟᱛᱮ ᱯᱩᱨᱟᱹ ᱯᱮᱰᱮᱞ ᱯᱩᱨᱟᱹ ᱛᱤᱸᱜᱩ ᱩᱛᱟᱹᱨᱚᱜ ᱠᱟᱱᱟ ᱥᱟᱭᱠᱮᱞ᱾ ᱟᱨ ᱢᱚᱴᱟ ᱢᱚᱴᱟ ᱫᱟᱜ, ᱢᱚᱴᱟ ᱢᱚᱴᱟ ᱫᱟᱜ ᱢᱟ ᱡᱚᱨᱚᱜ ᱠᱟᱱ ᱛᱟᱦᱮᱸᱫ᱾ ᱜᱩᱲᱤ ᱞᱮᱠᱟ ᱵᱟᱡᱟᱜ ᱠᱟᱱᱟ᱾ ᱟᱫᱚ ᱠᱷᱟᱹᱞᱤ ᱱᱚᱰᱮ ᱠᱚ ᱜᱩᱞᱤᱭᱮᱫ ᱞᱤᱧ ᱞᱮᱠᱟᱞᱤᱧ ᱵᱩᱡᱷᱟᱹᱣ ᱠᱮᱜᱼᱟ᱾ ᱪᱮᱫ ᱞᱮᱠᱟ ᱨᱮᱪᱚᱝ ᱚᱱᱟ ᱯᱮᱥᱟ ᱫᱷᱤᱨᱤ ᱫᱷᱟᱹᱵᱤᱡ ᱟᱡᱟᱜ ᱥᱟᱭᱠᱮᱞ ᱞᱤᱧ ᱤᱫᱤ ᱥᱮᱴᱮᱨ ᱠᱮᱜᱼᱟ᱾ ᱚᱱᱟ ᱚᱸᱰᱮ ᱞᱤᱧ ᱛᱤᱸᱜᱩ ᱦᱚᱴᱚ ᱠᱟᱜ, ᱛᱤᱸᱜᱩ ᱠᱮᱜᱼᱟ ᱞᱟᱝ ᱥᱮ ᱚᱱᱟ ᱫᱚᱞᱟᱝ ᱜᱩᱰᱟᱹ ᱦᱚᱴᱚ ᱠᱟᱫᱟ? ᱛᱤᱸᱜᱩ ᱠᱮᱜᱼᱟ ᱞᱟᱝ ᱚᱱᱟ ᱛᱤᱸᱜᱩ ᱦᱚᱴᱚ ᱠᱟᱜ ᱛᱮᱞᱤᱧ ᱛᱟᱭᱚᱢ ᱦᱟᱹᱱᱠᱩ ᱠᱟᱠᱟ ᱛᱟᱠᱚ ᱚᱲᱟᱜ ᱞᱤᱧ ᱪᱟᱞᱟᱣ ᱮᱱᱟ᱾ ᱚᱸᱰᱮ ᱞᱤᱧ ᱠᱟᱠᱟ ᱛᱟᱠᱚ ᱚᱲᱟᱜ ᱥᱮᱱ ᱠᱟᱛᱮ ᱞᱤᱧ ᱩᱢᱩᱞ ᱮᱱᱟ᱾ ᱛᱟᱭᱚᱢ ᱫᱚ ᱦᱟᱹᱱᱤ ᱥᱟᱢᱥᱟᱨ ᱞᱟᱝ ᱢᱮᱛᱟᱭ ᱠᱟᱱ, "ᱫᱩᱭᱟ, ᱦᱟᱸᱰᱮ ᱤᱧᱟᱹᱜ ᱥᱟᱭᱠᱮᱞ ᱢᱮᱱᱟᱜᱼᱟ, ᱦᱟᱹᱱᱤ ᱟᱹᱜᱩ ᱠᱟᱜ ᱛᱤᱧ ᱢᱮ᱾" ᱦᱳᱭ, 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 ᱦᱳᱭ᱾ ᱪᱟᱹᱵᱤ ᱠᱚᱧ ᱮᱢᱟᱫᱮ ᱛᱮ᱾ ᱦᱳᱭ᱾ ᱟᱨ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱟᱞᱮ ᱥᱮᱫᱟᱜ ᱵᱟᱹᱫᱽ ᱠᱚ ᱯᱩᱨᱟᱹ ᱥᱤᱞᱚᱴ ᱞᱮᱠᱟ ᱥᱚᱢᱟᱱ ᱜᱮ ᱧᱮᱞᱚᱜ ᱠᱟᱱᱟ᱾ ᱢᱚᱲᱟ ᱠᱟᱱ ᱛᱟᱞᱮᱭᱟ᱾ ᱟᱹᱰᱤ ᱪᱚᱨᱚᱠ ᱦᱩᱭ ᱟᱠᱟᱱᱟ, ᱯᱩᱨᱟᱹ ᱦᱮᱸᱫᱮ ᱜᱮ ᱧᱮᱞᱚᱜ ᱠᱟᱱᱟ᱾ ᱟᱫᱚ ᱠᱷᱩᱱᱴᱟ ᱠᱚᱞᱮᱡᱽ, ᱱᱟᱛᱮ ᱫᱚ ᱩᱫᱽᱲᱟᱹ ᱥᱮᱱ ᱫᱚ ᱚᱠᱟ ᱥᱮᱱ ᱥᱮᱱ ᱞᱮᱱᱟ? ᱚᱱᱛᱮ ᱠᱷᱚᱱ ᱜᱮ ᱵᱟᱥ ᱛᱮ ᱱᱟᱝᱠᱟ ᱛᱤᱧ ᱦᱮᱡ ᱮᱱᱟ᱾ ᱚ ᱦᱚᱸ᱾ ᱱᱚᱣᱟ ᱫᱚ ᱤᱭᱟᱹ ᱞᱟᱹᱜᱤᱫ ᱯᱟᱞᱮᱱᱚᱜ᱾ ᱦᱳᱭ, ᱦᱳᱭ᱾ ᱱᱚᱣᱟ ᱟᱵᱚ ᱡᱚ ᱥᱮᱴᱮᱨᱚᱜ ᱠᱟᱱ ᱛᱟᱵᱚᱱ ᱫᱚ᱾ ᱦᱮᱸ᱾ ᱧᱮᱞ ᱛᱟᱵᱚᱱ ᱯᱮ, ᱦᱟᱛᱚᱢ ᱦᱚᱸ ᱯᱩᱨᱟᱹ ᱜᱚᱨᱤ ᱜᱚᱨᱤ ᱜᱮᱭᱟ᱾ ᱟᱨ ᱱᱚᱣᱟᱛᱮ ᱯᱩᱨᱟᱹ ᱟᱹᱰᱤ ᱪᱚᱨᱚᱠ ᱮ ᱢᱮᱪᱤᱝᱚᱜᱼᱟ, ᱟᱹᱰᱤ ᱪᱚᱨᱚᱠ ᱮ ᱯᱚᱴᱟᱜᱼᱟ᱾ ᱠᱩᱥᱤ ᱠᱟᱜᱼᱟ ᱯᱮ ᱥᱮ ᱵᱟᱝᱟ ᱞᱟᱹᱭ ᱛᱟᱵᱚᱱ ᱯᱮ ᱠᱚᱢᱮᱱᱴ ᱵᱚᱠᱥ ᱨᱮ᱾ ᱛᱤᱱᱟᱹᱜ ᱞᱮᱠᱟ ᱢᱚᱲᱟ ᱟᱠᱟᱱᱟ ᱚᱱᱟ ᱫᱤᱠᱩ ᱵᱟᱹᱫᱽ ᱫᱚ ᱞᱟᱝ ᱧᱮᱞ ᱧᱟᱢ᱾ ᱟᱯᱮ ᱜᱮᱯᱮ ᱨᱚᱦᱚᱭ ᱞᱟᱜᱼᱟ ᱪᱮ ᱦᱟᱛᱚᱢ? ᱦᱳᱭ ᱥᱮ᱾ ᱛᱤᱱᱟᱹᱜ, ᱢᱤᱫᱴᱟᱝ ᱵᱟᱨᱭᱟ ᱯᱮ ᱨᱚᱦᱚᱭ ᱞᱟᱜᱼᱟ? ᱦᱳᱭ, ᱵᱟᱨᱭᱟ ᱥᱮ᱾ ᱵᱟᱨᱭᱟ ᱠᱟᱛᱮ ᱯᱮ ᱨᱚᱦᱚᱭ ᱞᱟᱜᱼᱟ, ᱱᱚᱜᱼᱚᱭ ᱧᱮᱞ ᱯᱮ᱾ ᱱᱚᱣᱟ ᱢᱟᱨᱟᱝ ᱵᱩᱫᱟᱹ, ᱢᱟᱨᱟᱝ ᱢᱟᱨᱟᱝ ᱜᱮ ᱵᱩᱫᱟᱹ ᱟᱠᱟᱱᱟ, ᱱᱚᱜᱼᱚᱭ, ᱱᱚᱜᱼᱚᱭ᱾ ᱱᱚᱣᱟ ᱟᱹᱣᱨᱤ ᱠᱚ ᱦᱮᱲᱦᱮᱫ ᱛᱮ? ᱥᱮ ᱠᱚ ᱦᱮᱲᱦᱮᱫ ᱠᱮᱜᱼᱟ ᱱᱚᱣᱟ ᱠᱚᱫᱚ? ᱵᱳᱫᱷᱚᱭ, ᱵᱩᱸᱫᱤᱭᱟᱹ ᱠᱚᱫᱚ ᱪᱷᱤᱸᱰᱟᱹᱣ ᱟᱠᱟᱱᱟ᱾ ᱦᱟᱯᱮ ᱥᱮ ᱟᱵᱚᱣᱟᱜ ᱡᱷᱟᱨᱱᱟ᱾ ᱟᱵᱚᱣᱟᱜ ᱡᱷᱟᱨᱱᱟ? ᱛᱤ ᱥᱚᱠᱚᱲ ᱵᱚᱠᱚᱲ ᱞᱤᱸᱜᱤᱱ ᱠᱟᱱᱟ᱾ ᱮᱛᱮᱱᱟ ᱡᱟᱞᱟᱫ ᱛᱮᱫ᱾ ᱚᱸᱰᱮ ᱫᱚ ᱯᱩᱲᱤᱭᱟᱹ ᱢᱮᱱᱟᱜ ᱛᱟᱵᱚᱱᱟ, ᱚᱠᱚᱭ ᱵᱟᱲᱟᱭᱟ? ᱚᱠᱟ ᱦᱟᱸᱰᱮ? ᱦᱟᱱᱮ ᱛᱚ᱾ ᱪᱮᱫᱟᱜ ᱢᱮᱨᱚᱢ ᱠᱚᱫᱚ ᱵᱟᱹᱧ ᱟᱹᱜᱩ ᱠᱚᱣᱟ? ᱦᱳᱭ ᱛᱚ, ᱦᱟᱱᱛᱮ ᱨᱮ ᱚᱱᱟ ᱯᱩᱴᱩᱨ ᱵᱷᱩᱸᱭ ᱨᱮᱫᱚ ᱪᱮᱫᱟᱜ ᱫᱤᱱ ᱫᱚᱢ ᱟᱹᱛᱤᱧ ᱮᱫ ᱠᱚᱣᱟ? ᱟᱫᱚ ᱵᱟᱠᱷᱟᱱ ᱜᱟᱯᱟ ᱫᱚ ᱱᱚᱸᱰᱮᱧ ᱟᱹᱜᱩ ᱠᱚᱣᱟ᱾ ᱪᱚᱞᱚ ᱥᱮ ᱞᱟᱝ ᱧᱮᱞ ᱟᱹᱜᱩ ᱞᱮᱜᱮ ᱪᱮᱫ ᱞᱮᱠᱟ᱾ ᱟᱢᱟᱜ ᱢᱩᱴᱷᱟᱹᱱ ᱧᱮᱞᱚᱜ ᱠᱟᱱᱟ, ᱥᱟᱹᱨᱤᱜᱮ ᱠᱩᱱᱟᱹᱢᱤ᱾ ᱚᱠᱚᱭ ᱠᱚᱠᱚ ᱧᱮᱞᱤᱧ ᱠᱟᱱ ᱠᱷᱟᱱ᱾ ᱪᱤᱞᱤ, ᱥᱚᱸᱰᱚ? ᱥᱚᱸᱰᱚ ᱥᱮ ᱜᱚᱸᱰᱚᱭ ᱢᱟᱰᱟ ᱠᱮᱜᱼᱟ? ᱭᱟ, ᱱᱚᱣᱟ ᱠᱚᱫᱚ ᱵᱚᱭᱦᱟ ᱟᱞᱮᱭᱟᱜ ᱵᱟᱹᱫᱽ ᱫᱚ ᱵᱟᱝ ᱠᱟᱱᱟ, ᱱᱚᱣᱟ ᱫᱚ ᱴᱤᱠᱨᱟᱹ ᱯᱟᱲᱟ ᱫᱤᱠᱩ ᱠᱚᱣᱟᱜ ᱵᱟᱹᱫᱽ ᱠᱟᱱᱟ᱾ ᱛᱮᱦᱮᱧ ᱫᱚ ᱱᱚᱛᱮ ᱞᱤᱧ ᱦᱮᱡ ᱟᱠᱟᱱᱟ ᱟᱯᱮ ᱠᱚ ᱫᱮᱠᱷᱟᱜ ᱞᱟᱹᱜᱤᱫ ᱛᱮ᱾ ᱜᱮᱛᱚ ᱠᱚ ᱵᱤ ᱩᱛᱟᱹᱨᱚᱜᱼᱟ ᱠᱚ, ᱟᱨ ᱥᱮ, ᱦᱮᱸ? ᱠᱚᱢ 10ᱴᱤ ᱢᱮᱨᱚᱢ ᱛᱤᱱᱟᱹᱜ ᱠᱚ ᱡᱚᱢᱟ ᱵᱟᱦᱮ? ᱱᱩᱭ ᱛᱟᱞᱮ ᱟᱞᱮᱭᱤᱡ ᱠᱚᱞᱮᱡᱽ ᱠᱩᱲᱤ ᱪᱟᱞᱟᱜ ᱠᱟᱱᱟᱭ᱾ ᱨᱩᱣᱟᱹᱲ ᱠᱟᱱᱟᱭ, ᱢᱟ ᱪᱟᱞᱟᱜ ᱫᱚ ᱵᱟᱝᱟ᱾ ᱨᱚᱲ ᱦᱚᱸ ᱟᱸᱡᱚᱢ ᱫᱚᱨᱠᱟᱨ ᱥᱮ᱾ ᱟᱨ ᱜᱟᱛᱮ ᱠᱚ ᱧᱮᱞ ᱫᱟᱲᱮᱭᱟᱜ ᱠᱟᱱᱟ ᱯᱮ, ᱟᱞᱮ ᱴᱟᱺᱰᱤ ᱫᱤᱥᱚᱢ ᱨᱮᱱᱟᱜ ᱱᱚᱜᱼᱚ ᱱᱚᱝᱠᱟᱱ ᱥᱟᱦᱟᱱ, ᱱᱚᱣᱟ ᱫᱚ ᱱᱤᱛᱚᱜ ᱞᱮ ᱤᱫᱤᱭᱟ, ᱜᱟᱯᱟ ᱞᱮ ᱴᱷᱮᱠᱟᱣᱟ, ᱠᱷᱟᱹᱞᱤ ᱥᱟᱹᱜᱟᱹᱣ ᱥᱟᱹᱜᱟᱹᱣ ᱡᱩᱞᱩᱜᱼᱟ᱾ ᱥᱟᱹᱨᱤ ᱥᱮ ᱵᱟᱝᱟ ᱦᱟᱛᱚᱢ, ᱞᱟᱹᱭ ᱢᱮᱥᱮ? ᱦᱳᱭ, ᱥᱚᱛᱚ ᱜᱮ, ᱥᱟᱹᱨᱤ ᱜᱮ, ᱥᱟᱹᱨᱤ ᱟᱨ ᱥᱟᱹᱨᱤ ᱩᱛᱟᱹᱨ ᱜᱮ᱾ ᱱᱚᱣᱟ ᱫᱚ ᱦᱩᱥᱤᱱ ᱧᱚᱜ ᱠᱟᱛᱮ ᱡᱩᱫᱤᱢ ᱪᱩᱞᱦᱟᱹ ᱨᱮ ᱱᱚᱝᱠᱟᱢ ᱴᱷᱮᱠᱟᱣ ᱠᱮᱜᱼᱟ ᱥᱮ, ᱠᱷᱟᱹᱞᱤ ᱦᱩᱫ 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 ᱡᱩᱞᱩᱜᱼᱟ᱾ ᱵᱟᱹᱵᱩ, ᱫᱟᱞ ᱧᱚᱜ ᱢᱮ᱾ ᱪᱮᱞᱮ, ᱪᱮᱫ ᱞᱮᱠᱟ ᱛᱟᱦᱮᱸ ᱠᱟᱱᱟ ᱠᱚᱞᱮᱡᱽ ᱞᱟᱭᱤᱯᱷ ᱨᱮᱱᱟᱜ ᱥᱢᱨᱩᱛᱤ, ᱠᱷᱟᱥ ᱠᱚᱨᱤ ᱤᱧ ᱦᱟᱛᱚᱢ ᱟᱨ ᱤᱧᱟᱹᱜ? ᱛᱚ ᱚᱱᱮ ᱚᱱᱠᱟ ᱟᱹᱞᱤᱧ ᱢᱟ ᱟᱹᱰᱤ ᱞᱤᱧ ᱵᱚᱛᱚᱨ ᱥᱟᱶᱛᱮ ᱟᱹᱰᱤ ᱠᱚᱲᱟ ᱞᱤᱧ ᱮᱱᱡᱚᱭ ᱠᱮᱜᱼᱟ᱾ ᱛᱚ ᱟᱯᱮ ᱪᱮᱫ ᱞᱮᱠᱟ ᱯᱮ ᱠᱩᱥᱤ ᱠᱟᱜᱼᱟ ᱥᱮ ᱵᱟᱯᱮ ᱠᱩᱥᱤ ᱠᱟᱜᱼᱟ, ᱚᱵᱚᱥᱥᱚ ᱠᱚᱢᱮᱱᱴ ᱥᱮᱠᱥᱚᱱ ᱨᱮ ᱛᱟᱵᱚᱱ ᱞᱟᱹᱭ ᱯᱮ᱾ ᱟᱨ ᱡᱩᱫᱤ ᱵᱷᱤᱰᱤᱭᱳ ᱯᱮ ᱯᱚᱥᱚᱸᱫ ᱠᱟᱜᱼᱟ, ᱮᱱᱠᱷᱟᱱ ᱫᱚ ᱢᱤᱢᱤᱫᱴᱟᱝ ᱞᱟᱭᱤᱠ ᱫᱚ ᱛᱟᱵᱚᱱ ᱮᱢ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱫᱚᱦᱚ ᱠᱮᱜ ᱟᱹᱧ᱾ ᱟᱨ ᱫᱚᱦᱲᱟ ᱤᱧ ᱯᱟᱦᱴᱟ ᱠᱷᱚᱱᱟᱜ ᱟᱯᱮ ᱥᱟᱱᱟᱢ ᱦᱚᱲ ᱠᱚᱜᱮ ᱥᱟᱹᱜᱩᱱ ᱡᱚᱦᱟᱨ᱾